ᱡᱚᱦᱟᱨ ᱜᱟᱛᱮ ᱠᱚ, ᱤᱧ ᱜᱮ ᱠᱟᱨᱛᱤᱠ ᱥᱚᱨᱮᱱ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱱᱚᱰᱮ, ᱟᱞᱮ ᱱᱚᱰᱮ ᱵᱟᱦᱟ ᱵᱟᱥᱠᱮ ᱛᱟᱞᱮ᱾ ᱟᱫᱚ ᱤᱧ ᱫᱚ ᱱᱤᱛᱚᱜ ᱥᱮᱛᱟᱜ ᱨᱮ ᱱᱚᱛᱮ ᱠᱟᱹᱴᱤᱡ ᱥᱟᱭᱤᱰ ᱥᱮᱫ ᱦᱮᱡ ᱠᱟᱛᱮ ᱱᱚᱣᱟ ᱵᱷᱤᱰᱤᱭᱳᱧ ᱛᱮᱭᱟᱨᱮᱫ ᱛᱟᱵᱚᱱᱟ᱾ ᱛᱚ, ᱱᱚᱣᱟ ᱵᱷᱤᱰᱤᱭᱳ ᱩᱫᱽᱫᱮᱥᱥᱚ ᱫᱚ ᱦᱩᱭᱩᱜ ᱠᱟᱱᱟ, ᱤᱧ ᱡᱟᱦᱟᱸᱧ ᱠᱩᱨᱩᱢᱩᱴᱩᱭᱮᱫᱟ, ᱢᱟᱱᱮ ᱤᱝᱞᱤᱥ ᱛᱮ ᱠᱟᱹᱴᱤᱡ ᱤᱧ ᱨᱚᱲ ᱞᱟᱹᱜᱤᱫ ᱤᱧ ᱠᱩᱨᱩᱢᱩᱴᱩᱭᱮᱫᱟ, ᱢᱮᱱᱠᱷᱟᱱ ᱠᱟᱹᱡ ᱠᱟᱹᱡ ᱫᱚᱧ ᱵᱩᱡᱷᱟᱹᱣ ᱮᱫᱟ, ᱟᱨ ᱨᱚᱲ ᱪᱟᱞᱟᱣ ᱞᱮᱱᱠᱷᱟᱱ ᱠᱟᱹᱴᱤᱡ ᱮᱴᱠᱮᱴᱚᱬᱮ ᱦᱚᱸ ᱟᱴᱠᱟᱨᱚᱜ ᱠᱟᱱᱟ, ᱦᱤᱲᱤᱧᱚᱜ ᱠᱟᱱᱟ᱾ ᱟᱫᱚ ᱵᱟᱹᱧ ᱨᱚᱲ ᱫᱟᱲᱮᱭᱟᱜ ᱠᱟᱱᱟ᱾ ᱠᱤᱪᱷᱩ ᱦᱚᱲ ᱫᱚᱠᱚ ᱢᱚᱱᱮᱭᱮᱫᱟ, "ᱥᱟᱞᱟ ᱵᱚᱦᱚᱜ ᱵᱟᱹᱲᱤᱡ ᱠᱟᱱ ᱛᱟᱭᱟ ᱥᱮ ᱪᱮᱫ ᱭᱟ?" ᱱᱚᱜᱼᱚ ᱱᱚᱝᱠᱟ ᱦᱚᱸᱠᱚ ᱢᱚᱱᱮ ᱡᱚᱝ ᱠᱟᱱᱟ᱾ ᱟᱨ ᱠᱤᱪᱷᱩ ᱦᱚᱲ ᱫᱚ ᱱᱟᱯᱟᱭ ᱦᱚᱸᱠᱚ ᱢᱚᱱᱮᱭᱮᱫ ᱛᱟᱵᱚᱱᱟ᱾ ᱛᱚ, ᱚᱱᱟ ᱠᱚ ᱡᱮ ᱱᱩᱠᱩ ᱛᱤᱱᱟᱹᱜ ᱢᱤᱫᱴᱟᱝ ᱦᱚᱲᱮ ᱠᱩᱨᱩᱢᱩᱴᱩᱭᱮᱫᱟ, ᱠᱟᱹᱴᱤᱡ ᱩᱛᱥᱟᱦᱚ ᱠᱚ ᱮᱢᱚᱜᱼᱟ, ᱚᱱᱟ ᱵᱟᱝ ᱠᱟᱛᱮ ᱦᱟᱱᱮ ᱮᱴᱟᱜ ᱨᱚᱠᱚᱢ ᱠᱚ ᱜᱟᱞᱢᱟᱨᱟᱣᱮᱫ ᱛᱟᱵᱚᱱᱟ᱾ ᱛᱚ, ᱱᱚᱣᱟ ᱠᱚᱫᱚ ᱟᱹᱰᱤ ᱵᱟᱹᱲᱤᱡᱟᱜ ᱜᱟᱞᱢᱟᱨᱟᱣ ᱠᱟᱱᱟ᱾ ᱟᱫᱚ ᱱᱚᱣᱟᱜᱤᱧ ᱢᱮᱱᱟ, ᱟᱵᱚᱨᱮᱱ ᱥᱟᱱᱛᱟᱲ ᱠᱚᱲᱟ ᱦᱚᱯᱚᱱ ᱠᱚ, ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱫᱚᱢᱮ ᱤᱝᱞᱤᱥ ᱛᱮᱠᱚ ᱨᱚᱲ ᱠᱟᱱᱟ᱾ ᱟᱫᱚ ᱱᱩᱠᱩ ᱡᱩᱫᱤ ᱤᱧ ᱥᱟᱛᱮ ᱡᱳᱜᱟᱡᱳᱜᱽ ᱠᱚ ᱫᱚᱦᱚᱭ ᱠᱷᱟᱱ, ᱢᱟᱱᱮ ᱥᱟᱱᱛᱟᱲ ᱛᱮᱜᱮ, ᱢᱟᱱᱮ ᱤᱝᱞᱤᱥ ᱛᱮᱫᱚ ᱵᱟᱝ, ᱟᱫᱚ ᱛᱟᱨᱯᱚᱨᱮ ᱚᱸᱰᱮ ᱠᱟᱹᱡ ᱠᱟᱹᱡ ᱞᱟᱹᱭ ᱵᱩᱡᱷᱟᱹᱣ ᱡᱮ ᱡᱳᱜᱟᱡᱳᱜᱽ ᱛᱟᱵᱚᱱ ᱢᱮ᱾ ᱪᱮᱫᱟᱜ ᱥᱮ ᱤᱧ ᱱᱤᱡᱮ ᱛᱮ ᱵᱟᱹᱧ ᱡᱳᱜᱟᱡᱳᱜᱽ ᱮᱫᱟ, ᱤᱧᱟᱹᱜ ᱩᱱᱟᱹᱜ ᱢᱳᱵᱟᱭᱤᱞ ᱜᱷᱟᱱᱴᱟ ᱯᱟᱹᱨᱠᱟᱹᱣ ᱦᱚᱸ ᱵᱟᱹᱱᱩᱜ ᱤᱧᱟ᱾ ᱚᱠᱟ ᱞᱮᱠᱟᱛᱮ ᱚᱠᱚᱭᱟᱜ ᱱᱟᱢᱵᱟᱨ ᱩᱰᱩᱠ ᱦᱩᱭᱩᱜᱼᱟ ᱥᱮ ᱚᱠᱟᱨᱮ ᱯᱷᱳᱱ ᱦᱩᱭᱩᱜᱼᱟ, ᱚᱱᱠᱟ ᱫᱚ ᱤᱧᱟᱹᱜ ᱩᱱᱟᱹᱜ ᱫᱷᱟᱹᱵᱤᱡ ᱫᱚ ᱵᱟᱲᱟᱭ ᱵᱟᱹᱱᱩᱜᱼᱟ᱾ ᱪᱮᱫᱟᱜ ᱥᱮ ᱤᱧ ᱫᱚ ᱚᱞᱚᱜ ᱦᱚᱸ ᱵᱟᱹᱧ ᱚᱞᱚᱜ ᱠᱟᱱᱟ, ᱛᱤᱥ ᱦᱚᱸ ᱥᱠᱩᱞ ᱫᱚ ᱪᱟᱞᱟᱣ ᱵᱟᱝ ᱦᱩᱭ ᱠᱟᱱᱟ᱾ ᱚᱱᱮ ᱜᱤᱫᱽᱨᱟᱹ ᱨᱮᱜᱮ ᱡᱟ ᱢᱤᱫ ᱵᱟᱨ ᱠᱞᱟᱥ ᱫᱷᱟᱹᱵᱤᱡ ᱜᱮ ᱯᱟᱲᱦᱟᱣ ᱦᱩᱭ ᱞᱮᱱᱟ, ᱵᱟᱝᱞᱟ ᱴᱩᱠᱩ ᱜᱮ ᱥᱮᱬᱟ ᱦᱩᱭ ᱞᱮᱱᱟ᱾ ᱟᱨ ᱱᱤᱛᱚᱜ ᱪᱚᱨᱪᱟ ᱪᱚᱨᱪᱟ ᱛᱮ ᱠᱟᱹᱡ ᱫᱚ ᱥᱮᱬᱟ ᱦᱩᱭ ᱟᱠᱟᱱᱟ ᱟᱨᱠᱤ᱾ ᱟᱨ ᱚᱱᱟ ᱠᱚ ᱫᱤᱱ ᱜᱮ ᱯᱟᱲᱦᱟᱣ ᱫᱚ ᱪᱟᱞᱟᱜ ᱠᱟᱱ ᱜᱮᱭᱟ᱾ ᱢᱮᱱᱠᱷᱟᱱ ᱮᱱᱛᱮ ᱨᱮᱦᱚᱸ ᱨᱮᱸᱜᱮᱡ ᱛᱮᱛᱟᱝ ᱦᱚᱸ ᱢᱮᱱᱟᱜᱼᱟ᱾ ᱱᱚᱣᱟ ᱠᱷᱟᱹᱛᱤᱨ ᱟᱹᱰᱤ ᱥᱚᱢᱚᱭ ᱥᱮ ᱚᱠᱛᱚ ᱠᱚᱦᱚᱸ ᱟᱹᱰᱤ ᱮᱴᱠᱮᱴᱚᱬᱮ ᱜᱮᱭᱟ᱾ ᱟᱫᱚ ᱚᱱᱟ ᱠᱷᱟᱹᱛᱤᱨ ᱢᱟᱱᱮ ᱥᱟᱱᱟᱢᱟᱜ ᱮᱠᱷᱚᱱᱳ ᱵᱟᱹᱧ ᱥᱮᱬᱟ ᱫᱟᱲᱮ ᱟᱠᱟᱫᱟ᱾ ᱟᱫᱚ ᱠᱩᱨᱩᱢᱩᱴᱩ ᱫᱚ ᱪᱟᱞᱟᱜ ᱠᱟᱱ ᱜᱮᱭᱟ᱾ ᱟᱫᱚ ᱱᱚᱝᱠᱟ ᱱᱩᱠᱩ ᱡᱟᱦᱟᱸᱭ ᱠᱚᱠᱚ ᱯᱷᱳᱱ ᱵᱟᱲᱟᱭᱮᱫ ᱛᱟᱵᱚᱱᱟ, ᱯᱷᱳᱱ ᱨᱮᱠᱚ ᱢᱟᱱᱮ ᱤᱭᱩᱴᱩᱵᱽ ᱠᱚᱨᱮ ᱠᱚ ᱟᱲᱟᱜ ᱮᱫᱟ, ᱠᱚᱱᱵᱷᱟᱨᱥᱮᱥᱚᱱ ᱵᱷᱤᱰᱤᱭᱳ ᱠᱚᱦᱚᱸ ᱠᱚ ᱟᱲᱟᱜ ᱮᱫᱟ, ᱚᱱᱟ ᱠᱚ ᱧᱮᱞ ᱦᱩᱭᱩᱜ ᱠᱟᱱᱟ᱾ ᱛᱚ ᱩᱱᱠᱩ ᱜᱮ ᱡᱩᱫᱤ ᱠᱟᱹᱡ ᱯᱮ ᱥᱚᱦᱚᱡᱳᱜᱤᱛᱟᱧᱟ, ᱛᱟᱦᱚᱞᱮ ᱟᱹᱰᱤ ᱱᱟᱯᱟᱭᱚᱜᱼᱟ᱾ ᱤᱧᱟᱹᱜ ᱩᱛᱥᱟᱦᱚ ᱦᱚᱸ ᱟᱹᱰᱤ ᱵᱟᱹᱲᱛᱤᱜ ᱛᱤᱧᱟᱹ ᱟᱨᱠᱤ᱾ ᱢᱟ, ᱟᱫᱚ ᱛᱮᱦᱮᱧ ᱫᱚ ᱵᱟᱥᱠᱮ ᱛᱟᱞᱮ, ᱟᱫᱚ ᱤᱧ ᱫᱚ ᱚᱲᱟᱜ ᱥᱮᱫ ᱜᱤᱧ ᱦᱮᱡ ᱮᱱᱟ᱾ ᱟᱨ ᱫᱮᱠᱷᱤ ᱱᱩᱠᱩ ᱠᱚᱲᱟ ᱠᱚᱦᱚᱸ ᱠᱚ ᱪᱟᱞᱟᱣ ᱮᱱᱟ ᱡᱷᱚᱛᱚ ᱢᱟᱫ ᱠᱚ ᱤᱫᱤ ᱦᱚᱴᱚ᱾ ᱢᱟ ᱮᱱᱠᱷᱟᱱ ᱟᱫᱚ ᱱᱚᱣᱟ ᱵᱷᱤᱰᱤᱭᱳ ᱫᱚ ᱱᱤᱱ ᱫᱷᱟᱹᱵᱤᱡ ᱜᱮ᱾ ᱢᱟ ᱮᱱᱠᱷᱟᱱ ᱥᱟᱱᱟᱢ ᱠᱚ ᱡᱚᱦᱟᱨ, ᱥᱟᱨᱦᱟᱣ, ᱥᱟᱹᱜᱩᱱ᱾